ᱟᱹᱨᱥᱤ ᱟᱦᱞᱟ ᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧᱟᱜ ᱮᱯᱤᱥᱳᱰ ᱨᱮᱵᱚᱱ ᱵᱟᱲᱟᱭᱟ, ᱢᱤᱫ ᱦᱚᱲᱮ ᱞᱟᱹᱭᱫᱟᱭ, ᱞᱩᱛᱩᱨ ᱛᱟᱦᱮᱱ ᱛᱩᱞᱩᱡ ᱦᱚᱸ ᱡᱩᱫᱤ ᱵᱟᱭ ᱟᱸᱡᱚᱢᱮᱜᱼᱟᱭ, ᱢᱮᱫ ᱛᱟᱦᱮᱱ ᱛᱩᱞᱩᱡ ᱦᱚᱸ ᱡᱩᱫᱤ ᱵᱟᱢ ᱧᱮᱧᱮᱞ ᱠᱟᱱᱟ, ᱟᱨ ᱤᱥᱟᱹᱭ ᱫᱷᱚᱨᱚᱢ ᱢᱮᱱᱟᱜ ᱛᱩᱞᱩᱡ ᱦᱚᱸ ᱤᱥᱟᱹᱭ ᱫᱷᱚᱨᱚᱢ ᱵᱟᱢ ᱢᱟᱱᱟᱣᱮᱜᱼᱟ, ᱢᱮᱱᱠᱷᱟᱱ ᱟᱢ ᱫᱚᱢ ᱞᱮᱞᱦᱟ ᱠᱟᱱᱟ᱾ ᱚᱠᱚᱭᱮ ᱞᱟᱹᱭᱮᱜᱼᱟᱭ, ᱱᱚᱣᱟ ᱮᱯᱤᱥᱳᱰ ᱨᱮ ᱵᱚᱱ ᱧᱮᱞᱮᱭᱟ᱾ ᱞᱩᱛᱩᱨ ᱢᱮᱱᱟᱜ ᱦᱚᱲ ᱵᱟᱝ ᱜᱮᱠᱚ ᱟᱸᱡᱚᱢᱟ, ᱢᱮᱫ ᱢᱮᱱᱟᱜ ᱦᱚᱲ ᱵᱟᱝ ᱜᱮᱠᱚ ᱧᱮᱧᱮᱞᱟ, ᱵᱩᱡᱷᱟᱹᱣ ᱨᱮᱭᱟᱜ ᱫᱟᱲᱮ ᱢᱮᱱᱟᱜ ᱛᱟᱠᱚ ᱦᱚᱲ ᱵᱟᱝ ᱜᱮᱠᱚ ᱵᱩᱡᱷᱟᱹᱣᱟ᱾ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱡᱟᱦᱟᱸ ᱛᱤᱱᱟᱹᱜ ᱜᱮ ᱱᱚᱣᱟ ᱫᱷᱟᱹᱨᱛᱤ ᱯᱩᱨᱤ ᱨᱮ ᱥᱟᱱᱛᱟᱲ ᱢᱮᱱᱟᱜ ᱵᱚᱣᱟ, ᱡᱚᱛᱚ ᱥᱟᱱᱛᱟᱲ ᱥᱮ ᱡᱚᱛᱚ ᱢᱟᱹᱱᱢᱤ ᱜᱮ ᱟᱵᱚ ᱫᱚ ᱥᱟᱭᱮᱱᱥ ᱪᱮᱛᱟᱱ ᱨᱮ ᱯᱟᱹᱛᱭᱟᱹᱣ ᱵᱚᱱ ᱫᱚᱦᱚᱭ ᱢᱟ᱾ ᱡᱟᱦᱟᱸᱴᱟᱜ ᱫᱷᱚᱨᱚᱢ ᱨᱮ ᱟᱵᱚ ᱵᱚᱱ ᱡᱟᱱᱟᱢ ᱟᱠᱟᱱᱟ, ᱚᱱᱟ ᱫᱷᱚᱨᱚᱢ ᱜᱮ ᱡᱚᱜᱟᱣ ᱡᱚᱛᱚᱱ ᱠᱟᱛᱮ ᱵᱚᱱ ᱫᱚᱦᱚᱭ ᱢᱟ, ᱚᱱᱟ ᱫᱷᱚᱨᱚᱢ ᱪᱮᱛᱟᱱ ᱨᱮᱜᱮ ᱯᱟᱹᱛᱭᱟᱹᱜ ᱢᱟ᱾ ᱢᱮᱱᱠᱷᱟᱱ ᱦᱤᱸᱥᱟᱹ ᱥᱩᱭᱟᱹ ᱫᱚ ᱚᱠᱟ ᱫᱷᱚᱨᱚᱢ ᱨᱮᱦᱚᱸ ᱟᱞᱚᱵᱚᱱ ᱦᱤᱸᱥᱟᱹ ᱥᱩᱭᱟᱹ᱾ ᱥᱟᱱᱟᱢ ᱫᱷᱚᱨᱚᱢ ᱜᱮᱵᱚᱱ, ᱦᱚᱲ ᱡᱟᱦᱟᱸᱭ ᱠᱚ ᱢᱟᱱᱟᱣᱮᱫᱼᱟ, ᱢᱟᱱᱟᱣ ᱦᱚᱪᱚ ᱠᱚ᱾ ᱥᱮ ᱨᱮᱠᱚ ᱪᱟᱞᱟᱣ ᱞᱮᱱᱟ, ᱟᱫᱚ ᱚᱱᱟ ᱪᱟᱞᱟᱣ ᱠᱟᱛᱮ ᱦᱚᱸ ᱯᱟᱞᱮᱱ ᱥᱩᱠ ᱵᱟᱠᱚ ᱧᱟᱢ ᱞᱮᱜᱼᱟ᱾ ᱟᱫᱚ ᱟᱨᱦᱚᱸ ᱡᱟᱦᱮᱨ ᱵᱚᱸᱜᱟ ᱥᱟᱱᱛᱟᱲᱟᱜ ᱟᱥᱚᱞ ᱫᱷᱚᱨᱚᱢ ᱠᱟᱱᱟ, ᱚᱱᱟ ᱨᱮᱠᱚ ᱨᱩᱣᱟᱹᱲ ᱮᱱᱟ᱾ ᱱᱚᱜᱼᱚᱭ ᱡᱮ ᱟᱹᱵᱤᱱ ᱠᱷᱨᱤᱥᱴᱟᱱ ᱫᱷᱚᱨᱚᱢ ᱨᱮᱵᱤᱱ ᱪᱟᱞᱟᱣ ᱞᱮᱱᱟ, ᱠᱷᱨᱤᱥᱴᱟᱱ ᱯᱨᱟᱨᱛᱷᱚᱱᱟ ᱨᱮᱵᱤᱱ ᱪᱟᱞᱟᱣ ᱮᱱᱟ, ᱪᱮᱫ ᱥᱩᱠ ᱵᱤᱱ ᱧᱟᱢ ᱠᱟᱫᱟ? ᱟᱹᱞᱤᱧ ᱫᱚ ᱵᱟᱭ ᱪᱟᱞᱟᱣ ᱠᱟᱱᱟ, ᱟᱹᱞᱤᱧ ᱜᱮᱞᱤᱧ ᱪᱟᱞᱟᱜᱼᱟ᱾ ᱦᱮᱸ, ᱪᱮᱫ ᱥᱩᱠ ᱵᱤᱱ ᱧᱟᱢ ᱠᱟᱫᱟ? ᱥᱩᱠ ᱢᱟᱱᱮ ᱪᱮᱫ, ᱪᱟᱞᱟᱜ ᱠᱟᱱᱟᱞᱤᱧ, ᱴᱟᱠᱟ ᱯᱚᱭᱥᱟ, ᱥᱚᱱᱟ ᱫᱟᱱᱟ? ᱚᱱᱟ ᱠᱚᱫᱚ ᱵᱟᱝ, ᱟᱹᱞᱤᱧ ᱜᱚᱛᱚ ᱞᱤᱧ ᱠᱷᱟᱴᱟᱣ ᱛᱚᱵᱮ ᱞᱤᱧ ᱥᱚᱝᱥᱟᱨ ᱪᱟᱞᱟᱜᱼᱟ᱾ ᱛᱟᱦᱞᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱚᱲᱟᱜ ᱵᱚᱸᱜᱟ, ᱦᱟᱲᱟᱢ ᱦᱟᱯᱲᱟᱢ ᱠᱚ, ᱱᱩᱠᱩ ᱠᱚ, ᱟᱨ ᱱᱩᱠᱩ ᱵᱤᱱ ᱦᱚᱦᱚ ᱟᱠᱚ ᱠᱟᱱ ᱛᱟᱦᱮᱸᱫ ᱫᱤᱱᱟᱹᱢ ᱜᱮ, ᱯᱨᱚᱛᱮᱠ ᱫᱤᱱ, ᱫᱤᱱᱟᱹᱢ, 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 ᱫᱤᱱᱟᱹᱢ? ᱥᱩᱠ ᱞᱤᱧ ᱛᱟᱦᱮᱸ ᱞᱮᱱᱠᱷᱟᱱ ᱵᱟᱹᱞᱤᱧ ᱦᱚᱦᱚᱭ ᱜᱮᱭᱟ, ᱫᱩᱠ ᱞᱤᱧ ᱛᱟᱦᱮᱸ ᱞᱮᱱᱠᱷᱟᱱ ᱞᱤᱧ ᱦᱚᱦᱚ ᱟᱠᱚ ᱜᱮᱭᱟ᱾ ᱦᱮᱸ, ᱛᱟᱦᱞᱮ ᱠᱷᱨᱤᱥᱴᱟᱱᱟᱜ ᱯᱨᱟᱨᱛᱷᱚᱱᱟ ᱫᱚ ᱫᱤᱱᱟᱹᱢ ᱪᱮᱫᱟᱜ ᱵᱤᱱ ᱦᱚᱦᱚᱭᱮᱫ ᱛᱟᱦᱮᱸᱫ? ᱫᱤᱱᱟᱹᱢ ᱜᱮᱞᱤᱧ ᱦᱚᱦᱚᱭᱮᱫᱟ, ᱚᱱᱟ ᱠᱚ ᱞᱟᱹᱭᱟ, ᱟᱫᱚ ᱟᱹᱞᱤᱧ ᱦᱚᱸ ᱚᱱᱟ ᱜᱮᱞᱤᱧ ᱞᱟᱹᱭ ᱜᱮᱭᱟ᱾ ᱚᱱᱟ ᱵᱤᱱ ᱥᱮᱬᱟᱭᱮᱫ ᱛᱟᱦᱮᱸᱫ, ᱡᱟᱱᱟᱢ ᱠᱷᱚᱱᱟᱜ ᱜᱩᱡᱩᱜ ᱫᱷᱟᱹᱨᱤᱡ ᱢᱟᱨᱟᱝ ᱵᱩᱨᱩᱭ ᱠᱟᱹᱢᱤ ᱠᱮᱫ ᱛᱟᱹᱵᱤᱱᱟ, ᱢᱮᱱᱠᱷᱟᱱ ᱢᱟᱨᱟᱝ ᱵᱩᱨᱩ ᱫᱚ ᱪᱮᱫ ᱫᱳᱥ ᱠᱮᱫᱟ? ᱚᱱᱟ ᱜᱮᱞᱤᱧ ᱵᱷᱩᱞ ᱠᱟᱫᱟ᱾ ᱚᱲᱟᱜ ᱵᱚᱸᱜᱟ ᱪᱮᱫ ᱠᱚ ᱫᱳᱥ ᱠᱮᱫᱟ? ᱵᱟᱠᱚ ᱵᱷᱩᱞ ᱠᱟᱫᱟ᱾ ᱟᱵᱤᱱ ᱨᱮᱱ ᱦᱚᱲᱮ ᱵᱚᱸᱜᱟ ᱛᱟᱞᱟᱭᱮᱱᱟ, ᱩᱱᱤ ᱦᱚᱲ ᱪᱮᱫ ᱫᱳᱥ ᱠᱮᱫᱟ? ᱩᱱᱤ ᱦᱚᱸ ᱵᱟᱭ ᱫᱳᱥ ᱠᱟᱫᱟ᱾ ᱛᱟᱦᱞᱮ ᱱᱩᱭ ᱵᱟᱹᱜᱤ ᱠᱟᱛᱮ ᱪᱮᱫᱟᱜ ᱵᱤᱱ ᱪᱟᱞᱟᱣ ᱮᱱᱟ? ᱟᱫᱚ ᱵᱩᱜᱤ ᱜᱮᱞᱮ ᱛᱟᱦᱮᱸ ᱞᱟᱹᱭ ᱵᱤᱱ, ᱠᱷᱨᱤᱥᱴᱟᱱ ᱦᱚᱲ ᱠᱚ ᱜᱩᱡᱩᱜᱼᱟ, ᱵᱟᱧᱪᱟᱣ ᱠᱚ ᱛᱟᱦᱮᱱᱟ, ᱥᱮ ᱟᱵᱚ ᱢᱟᱹᱱᱢᱤ, ᱟᱵᱚ ᱥᱟᱱᱛᱟᱲ ᱵᱚᱱ ᱜᱩᱡᱩᱜᱼᱟ? ᱡᱚᱛᱚ ᱜᱮᱵᱚᱱ ᱜᱩᱡᱩᱜᱼᱟ᱾ ᱡᱚᱛᱚ ᱜᱮᱵᱚᱱ ᱜᱩᱡᱩᱜᱼᱟ᱾ ᱛᱟᱦᱞᱮ ᱦᱟᱱᱟ ᱫᱷᱚᱨᱚᱢ ᱨᱮ ᱪᱟᱞᱟᱣ ᱛᱮ ᱪᱮᱫ ᱦᱩᱭᱱᱟ? ᱠᱳᱱᱳ ᱞᱟᱵᱷ ᱵᱟᱹᱱᱩᱜᱼᱟ᱾ ᱵᱚᱸᱜᱟ ᱵᱩᱨᱩ ᱴᱷᱮᱱ ᱵᱤᱱ ᱪᱷᱩᱰᱟᱹᱨ ᱮᱱᱟ, ᱜᱟᱛᱮ ᱠᱷᱚᱱ ᱵᱤᱱ ᱪᱷᱩᱰᱟᱹᱨ ᱮᱱᱟ, ᱟᱹᱵᱤᱱ ᱦᱚᱲ ᱴᱷᱮᱱ ᱵᱤᱱ ᱪᱷᱩᱰᱟᱹᱨ ᱮᱱᱟ, ᱵᱚᱸᱜᱟ ᱴᱷᱮᱱ ᱵᱤᱱ ᱪᱷᱩᱰᱟᱹᱨ ᱮᱱᱟ, ᱦᱚᱲ ᱴᱷᱮᱱ ᱵᱤᱱ ᱪᱷᱩᱰᱟᱹᱨ ᱮᱱᱟ, ᱦᱚᱲ ᱵᱟᱹᱲᱤᱡ ᱠᱚ ᱢᱮᱛᱟ ᱵᱤᱱ ᱠᱟᱱᱟ᱾ ᱛᱟᱦᱞᱮ ᱚᱱᱟ ᱯᱟᱯ ᱨᱮᱱᱟᱜ ᱵᱩᱡᱷᱟ ᱫᱚ ᱪᱮᱫᱟᱜ ᱵᱤᱱ ᱛᱩᱞ ᱤᱫᱤ ᱠᱮᱫᱟ, ᱛᱩᱞ ᱵᱟᱲᱟᱭᱮᱫᱟ? ᱵᱟᱝ ᱵᱟᱰᱟᱭ ᱠᱟᱛᱮ ᱞᱤᱧ ᱪᱟᱞᱟᱣ ᱟᱠᱟᱱᱟ, ᱟᱫᱚ ᱵᱷᱩᱞ ᱜᱮ ᱛᱟᱦᱮᱸ ᱞᱮᱱᱟ, ᱞᱤᱧ ᱪᱟᱞᱟᱣ ᱞᱮᱱᱟ᱾ ᱵᱷᱩᱞ ᱠᱟᱫᱟ ᱵᱤᱱ ᱛᱚ? ᱵᱷᱩᱞ ᱠᱟᱫᱟᱞᱤᱧ᱾ ᱟᱵᱟᱨ ᱵᱤᱱ ᱪᱟᱜᱼᱟ ᱠᱳᱱᱳ ᱫᱤᱱ? ᱟᱫᱚ ᱵᱟᱹᱞᱤᱧ ᱪᱟᱜᱼᱟ᱾ ᱚᱲᱟᱜ ᱫᱚ ᱚᱠᱟᱨᱮ ᱛᱟᱵᱤᱱ? ᱱᱚᱰᱮ ᱞᱤᱧ ᱦᱮᱡ ᱟᱠᱟᱱᱟ, ᱟᱫᱚ ᱞᱤᱧ ᱵᱩᱡᱽ ᱠᱮᱫᱟ ᱱᱤᱭᱟᱹ ᱠᱚ ᱜᱮ ᱟᱞᱮᱭᱟᱜ ᱫᱷᱚᱨᱢᱚ ᱫᱚ᱾ ᱟᱨ ᱟᱫᱚ ᱟᱫᱚ ᱩᱱᱤᱭᱮ ᱠᱩᱞᱤᱭᱮᱫ ᱠᱚᱣᱟᱭ ᱡᱮ ᱪᱮᱫ ᱞᱟᱹᱜᱤᱫ ᱯᱮ ᱤᱥᱟᱹᱭ ᱞᱮᱱᱟ ᱟᱨ ᱱᱤᱛᱚᱜ ᱪᱮᱫ ᱞᱟᱹᱜᱤᱫ ᱯᱮ ᱨᱩᱣᱟᱹᱲ ᱮᱱᱟ? ᱟᱫᱚ ᱩᱱᱤ ᱡᱤᱥᱩᱭ ᱢᱮᱛᱟᱢ ᱠᱟᱱᱟ᱾ ᱱᱩᱭ ᱫᱚ ᱱᱚᱣᱟ ᱨᱮ ᱛᱤᱱᱟᱹᱜ ᱵᱟᱹᱲᱤᱡ ᱮ ᱵᱩᱡᱷᱟᱹᱣ ᱠᱮᱜᱼᱟ᱾ ᱫᱮᱞᱟ ᱚᱱᱟ ᱵᱷᱤᱰᱤᱭᱳ ᱩᱱᱤᱭᱟᱜ ᱵᱚᱱ ᱟᱸᱡᱚᱢ ᱞᱮᱜᱮ᱾ ᱛᱚ ᱞᱩᱛᱩᱨ ᱢᱮᱱᱟᱜ ᱛᱟᱠᱚ ᱦᱚᱲ ᱪᱮᱫᱟᱜ ᱵᱟᱠᱚ ᱟᱸᱡᱚᱢᱮᱫ ᱠᱟᱱᱟ? ᱢᱮᱫ ᱢᱮᱱᱟᱜ ᱛᱟᱠᱚ ᱦᱚᱲ ᱪᱮᱫᱟᱜ ᱵᱟᱠᱚ ᱧᱮᱧᱮᱞ ᱠᱟᱱᱟ? ᱛᱚ ᱱᱚᱣᱟ ᱠᱟᱨᱚᱱ ᱛᱮᱜᱮ ᱵᱟᱠᱚ ᱟᱸᱡᱚᱢᱮᱫ ᱠᱟᱱᱟ, ᱱᱚᱣᱟ ᱠᱟᱨᱚᱱ ᱛᱮᱜᱮ ᱵᱟᱠᱚ ᱧᱮᱧᱮᱞ ᱠᱟᱱᱟ, ᱱᱚᱣᱟ ᱠᱟᱨᱚᱱ ᱛᱮᱜᱮ ᱵᱟᱠᱚ ᱵᱟᱲᱟᱭ ᱠᱟᱱᱟ, ᱪᱮᱫᱟᱜ ᱡᱮ ᱩᱱᱠᱩᱣᱟᱜ ᱢᱚᱱ ᱫᱚ ᱜᱩᱛᱩᱲᱩ ᱜᱮᱛᱟ ᱠᱚᱣᱟ᱾ ᱟᱨ ᱛᱮᱦᱮᱧ ᱦᱚᱸᱜᱼᱚ ᱱᱚᱝᱠᱟᱱ ᱦᱚᱲ ᱜᱮ ᱢᱤᱢᱤᱫ ᱟᱵᱚ ᱤᱥᱟᱹᱭ ᱦᱚᱲ ᱛᱟᱞᱟ ᱨᱮᱫᱚ ᱮᱴᱮᱠ ᱠᱚ ᱞᱟᱜᱟᱣᱮᱫ ᱠᱟᱱᱟ ᱟᱨ ᱠᱚ ᱫᱷᱟᱢᱠᱟᱣᱮᱫ ᱠᱚᱣᱟ᱾ ᱢᱤᱢᱤᱫ ᱫᱷᱟᱢᱠᱤ ᱮᱢ ᱠᱟᱛᱮ ᱩᱱᱠᱩ ᱠᱚ ᱨᱩᱣᱟᱹᱲ ᱦᱚᱪᱚᱭᱮᱫ ᱠᱚᱣᱟ᱾ ᱟᱨ ᱵᱟᱝᱠᱷᱟᱱ ᱟᱠᱚᱣᱟᱜ ᱢᱤᱢᱤᱫ ᱜᱚᱴᱮᱡ, ᱪᱮᱫ ᱞᱮᱠᱟ ᱠᱚ ᱢᱮᱱᱟ, ᱡᱤᱫ ᱫᱚ ᱵᱟᱝ ᱛᱟᱦᱮᱱ ᱠᱟᱱᱟ, ᱥᱮ ᱟᱠᱚᱣᱟᱜ ᱫᱷᱚᱨᱚᱢ ᱨᱮ ᱪᱤᱠᱟᱹ ᱛᱮᱠᱚ ᱟᱹᱜᱩ ᱠᱚᱣᱟ, ᱚᱱᱟ ᱵᱟᱵᱚᱛ ᱠᱚ ᱠᱩᱨᱩᱢᱩᱴᱩᱭᱮᱫ ᱠᱟᱱᱟ᱾ ᱩᱛᱨᱤ ᱪᱷᱳᱴᱟᱱᱟᱜᱽᱯᱩᱨ ᱯᱨᱚᱢᱚᱱᱰᱚᱞ, ᱡᱷᱟᱲᱠᱷᱚᱸᱰ ᱫᱤᱥᱚᱢ ᱨᱮᱭᱟᱜ ᱜᱳᱞᱟ ᱯᱟᱨᱜᱟᱱᱟ ᱨᱮᱦᱚᱸ ᱠᱟᱹᱡᱴᱟᱜ ᱦᱚᱲ ᱠᱚ ᱤᱥᱟᱹᱭ ᱠᱟᱱᱟ᱾ ᱢᱮᱱᱠᱷᱟᱱ ᱩᱱᱠᱩ ᱤᱥᱟᱹᱭ ᱦᱚᱸ, ᱤᱥᱟᱹᱭ ᱨᱮᱱ ᱩᱱᱠᱩ ᱯᱟᱫᱽᱨᱤ ᱠᱚ ᱥᱮ ᱪᱤᱞᱤ ᱠᱚᱠᱚ ᱦᱤᱡᱩᱜᱼᱟ, ᱢᱟᱫᱽᱨᱤ ᱠᱚ, ᱯᱟᱫᱽᱨᱤ ᱠᱚ, ᱟᱨ ᱠᱚ ᱢᱮᱛᱟ ᱠᱚᱣᱟ, "ᱫᱮᱞᱟ ᱟᱞᱮᱭᱟᱜ ᱫᱷᱚᱨᱚᱢ ᱨᱮ ᱢᱟᱱᱟᱣ ᱯᱮ, ᱤᱥᱟᱹᱭ ᱫᱷᱚᱨᱚᱢ ᱨᱮ ᱢᱟᱱᱟᱣ ᱯᱮ, ᱥᱩᱠ ᱨᱮᱯᱮ ᱛᱟᱦᱮᱱᱟ, ᱟᱨ ᱤᱥᱟᱹᱭᱮ ᱦᱮᱣ ᱠᱟᱯᱮᱭᱟ, ᱦᱚᱵᱚᱨ ᱠᱟᱯᱮᱭᱟ, ᱮᱠᱫᱚᱢ ᱛᱤᱥ ᱨᱮᱦᱚᱸ ᱵᱟᱝ ᱯᱮ ᱪᱤᱠᱟᱹᱜᱼᱟ᱾" ᱛᱚᱵᱮ ᱢᱤᱫᱴᱮᱡ ᱠᱤᱥᱟᱹ ᱨᱮᱭᱟᱜ ᱠᱟᱛᱷᱟ ᱠᱟᱱᱟ, ᱢᱤᱫᱴᱟᱝ ᱫᱤᱵᱽᱭᱟᱝ ᱜᱤᱫᱽᱨᱟᱹᱭ ᱛᱟᱦᱮᱸ ᱞᱮᱱᱟᱭ, ᱫᱤᱵᱽᱭᱟᱝ᱾ ᱟᱫᱚ ᱫᱤᱵᱽᱭᱟᱝ ᱢᱟᱱᱮ ᱵᱤᱠᱞᱟᱝ᱾ ᱟᱫᱚ ᱩᱱᱤ ᱜᱤᱫᱽᱨᱟᱹ ᱦᱟᱜ ᱠᱚᱥᱴᱚ ᱧᱮᱞᱛᱮ ᱩᱱᱠᱩ ᱚᱲᱟᱜ ᱦᱚᱲ ᱡᱚᱛᱚ ᱠᱚ ᱤᱥᱟᱹᱭᱮᱱᱟ, ᱡᱮᱢᱚᱱ ᱤᱥᱟᱹᱭ ᱨᱮ ᱪᱟᱞᱟᱣ ᱞᱮᱱᱠᱷᱟᱱ ᱩᱱᱤ ᱫᱤᱵᱽᱭᱟᱝ ᱜᱤᱫᱽᱨᱟᱹ ᱦᱟᱸᱜ ᱮ ᱵᱮᱥ ᱨᱩᱣᱟᱹᱲᱚᱜᱼᱟᱭ᱾ ᱨᱟᱱ ᱨᱮᱦᱮᱫ ᱨᱮᱭᱟᱜ ᱫᱚᱨᱠᱟᱨ, ᱚᱱᱟ ᱠᱷᱚᱱ ᱡᱟᱹᱥᱛᱤ ᱩᱱᱠᱩ ᱫᱚ ᱜᱤᱨᱡᱟᱹ ᱚᱲᱟᱜ ᱨᱮᱠᱚ ᱥᱮᱨᱮᱧ ᱟᱭᱟ, ᱫᱩᱨᱟᱹᱝ ᱟᱠᱟᱭᱟ ᱠᱚ᱾ ᱛᱚ ᱥᱮᱨᱮᱧ ᱫᱩᱨᱟᱹᱝ ᱛᱮ ᱠᱟᱦᱚᱸ ᱡᱟᱦᱟᱸᱭ ᱦᱚᱲᱮ ᱵᱮᱥᱚᱜᱼᱟᱭ? ᱛᱤᱥ ᱨᱮᱦᱚᱸ ᱵᱟᱭ ᱵᱮᱥᱚᱜᱼᱟ᱾ ᱩᱱᱤ ᱜᱤᱫᱽᱨᱟᱹ ᱜᱚᱡ ᱮᱱᱟᱭ ᱤᱥᱟᱹᱭ ᱠᱟᱛᱮ ᱦᱚᱸ᱾ ᱛᱚᱵᱮ ᱟᱵᱚ ᱵᱚᱱ ᱩᱭᱦᱟᱹᱨᱟ ᱡᱮ ᱤᱥᱟᱹᱭᱮᱱᱟᱭ ᱩᱱᱤ ᱵᱮᱥᱚᱜ ᱞᱟᱹᱜᱤᱫ, ᱤᱥᱟᱹᱭᱮᱱᱟ ᱠᱚ ᱩᱱᱠᱩ ᱚᱲᱟᱜ ᱦᱚᱲ, ᱛᱚ ᱩᱱᱤ ᱜᱤᱫᱽᱨᱟᱹ ᱵᱟᱠᱚ ᱵᱮᱥ ᱫᱟᱲᱮᱭᱟᱫᱟ, ᱢᱟᱱᱮ ᱜᱚᱡ ᱮᱱᱟᱭ᱾ ᱢᱮᱱᱠᱷᱟᱱ ᱪᱮᱫ ᱯᱷᱟᱭᱫᱟ ᱦᱩᱭᱱᱟ? ᱟᱨᱚ ᱢᱤᱫᱴᱮᱱ ᱡᱟᱦᱮᱨ ᱵᱚᱸᱜᱟ ᱥᱟᱱᱛᱟᱲ ᱦᱚᱲ ᱠᱚᱜᱮ, ᱟᱡ ᱵᱟᱵᱟ ᱫᱚ ᱚᱡᱷᱟ ᱜᱩᱨᱩᱭ ᱛᱟᱦᱮᱸ ᱞᱮᱱᱟᱭ᱾ ᱡᱚᱠᱷᱚᱱ ᱚᱡᱷᱟ ᱜᱩᱨᱩᱭ ᱛᱟᱦᱮᱸ ᱞᱮᱱᱟᱭ, ᱢᱮᱱᱠᱷᱟᱱ ᱦᱚᱯᱚᱱ ᱛᱮᱫ ᱫᱚ ᱟᱡ ᱵᱟᱵᱟᱣᱟᱜ ᱠᱟᱛᱷᱟ ᱛᱤᱥ ᱨᱮᱦᱚᱸ ᱵᱟᱭ ᱢᱟᱱᱟᱣᱮᱫ ᱛᱟᱦᱮᱱᱟᱭ ᱟᱨ ᱵᱚᱸᱜᱟ ᱵᱩᱨᱩ ᱪᱮᱛᱟᱱ ᱨᱮ ᱛᱤᱥ ᱨᱮᱦᱚᱸ ᱯᱟᱹᱛᱭᱟᱹᱣ ᱵᱟᱭ ᱫᱚᱦᱚᱭᱮᱫ ᱛᱟᱦᱮᱱᱟᱭ᱾ ᱟᱫᱚ ᱟᱵᱚ ᱫᱷᱚᱨᱚᱢ ᱨᱮ ᱢᱮᱱᱟᱜᱼᱟ, ᱡᱟᱦᱟᱸ ᱜᱮ ᱯᱟᱹᱦᱤᱞ ᱠᱷᱚᱱ ᱧᱮᱞ ᱟᱠᱟᱫᱼᱟ, ᱥᱚᱦᱨᱟᱭ ᱨᱮ, ᱥᱟᱠᱨᱟᱛ ᱨᱮ, ᱪᱟᱦᱮ ᱛᱚ ᱵᱟᱦᱟ ᱮᱢᱟᱱ ᱠᱚᱨᱮ, ᱚᱱᱟ ᱫᱚ ᱟᱢ ᱡᱟᱦᱟᱸᱢ ᱠᱩᱲᱟᱹᱣ ᱡᱩᱴᱟᱹᱣ ᱟᱠᱟᱫ, ᱚᱱᱟ ᱜᱮ ᱦᱤᱨᱤᱡ ᱯᱟᱹᱥᱤᱨ ᱟᱠᱚ ᱢᱮ ᱩᱱᱠᱩ ᱵᱷᱤᱛᱟᱹᱨ ᱚᱲᱟᱜ ᱨᱮ, ᱤᱱᱟᱹᱜ ᱠᱷᱟᱱ ᱜᱮ ᱩᱱᱠᱩ ᱥᱩᱠ ᱨᱮᱠᱚ ᱫᱚᱦᱚ ᱠᱟᱢᱟ᱾ ᱢᱮᱱᱠᱷᱟᱱ ᱩᱱᱤ ᱦᱚᱲ ᱫᱚ ᱩᱱᱠᱩ ᱵᱚᱸᱜᱟ ᱵᱩᱨᱩ ᱴᱷᱮᱱ ᱠᱳᱭ ᱢᱚᱛᱞᱚᱵ ᱵᱟᱭ ᱫᱚᱦᱚ ᱞᱮᱫᱼᱟᱭ᱾ ᱟᱫᱚ ᱪᱮᱫ, ᱚᱲᱟᱜ ᱨᱮᱦᱚᱸ ᱚᱱᱠᱟ ᱚᱵᱚᱥᱛᱷᱟ ᱦᱩᱭᱟᱫ ᱠᱚᱣᱟ᱾ ᱟᱫᱚ ᱠᱚ ᱢᱮᱱᱫᱟ, ᱚᱲᱟᱜ ᱨᱮᱯᱮ ᱦᱤᱲᱤᱧ ᱟᱠᱟᱫ ᱠᱚᱣᱟ, ᱚᱱᱟ ᱠᱷᱟᱹᱛᱤᱨ ᱛᱮ ᱱᱚᱣᱟ ᱠᱚ ᱫᱤᱥᱟᱹ ᱨᱩᱣᱟᱹᱲ ᱠᱚᱯᱮ, ᱟᱵᱚ ᱫᱚᱯᱮ ᱴᱷᱤᱠᱚᱜᱼᱟ᱾ ᱛᱚ ᱩᱱᱤ ᱢᱮᱱᱫᱟ, ᱤᱧ ᱵᱟᱵᱟᱣᱟᱜ ᱫᱷᱚᱨᱚᱢ ᱵᱟᱹᱧ ᱢᱟᱱᱟᱣᱟ᱾ ᱟᱫᱚ ᱪᱮᱫ ᱪᱤᱠᱟᱹᱭᱟ? ᱡᱟᱦᱟᱸ ᱱᱚᱣᱟ ᱵᱚᱝᱥᱚ ᱵᱩᱫᱟᱹ ᱤᱱᱟᱹᱜ ᱯᱤᱲᱦᱤ ᱠᱷᱚᱱ ᱯᱤᱲᱦᱤ ᱠᱚ ᱡᱟᱱᱟᱢ ᱦᱮᱡ ᱞᱮᱱᱟ, ᱩᱱᱠᱩ ᱡᱟᱱᱟᱢ ᱠᱟᱛᱮ ᱠᱚ ᱦᱟᱲᱟᱢ ᱮᱱᱟ, ᱵᱩᱲᱦᱤ ᱮᱱᱟ ᱠᱚ, ᱵᱚᱸᱜᱟ ᱛᱟᱞᱟᱭᱮᱱᱟ ᱠᱚ, ᱟᱨ ᱩᱱᱤ ᱦᱚᱲ ᱫᱚᱭ ᱢᱮᱱᱫᱟ, ᱤᱧ ᱫᱚ ᱱᱚᱰᱮᱱᱟᱜ ᱯᱟᱨᱟᱢᱯᱟᱨᱤᱠ ᱫᱷᱚᱨᱚᱢ ᱵᱟᱹᱧ ᱢᱟᱱᱟᱣᱟ, ᱤᱥᱟᱹᱭ ᱫᱷᱚᱨᱚᱢ ᱨᱮ ᱪᱟᱞᱟᱣ ᱮᱱᱟᱭ᱾ ᱤᱥᱟᱹᱭ ᱫᱷᱚᱨᱚᱢ ᱨᱮ ᱪᱟᱞᱟᱣ ᱮᱱᱟᱭ, ᱠᱤᱪᱷᱩ ᱫᱤᱱ ᱴᱷᱤᱠ ᱜᱮᱠᱚ ᱛᱟᱦᱮᱸᱭᱮᱱᱟ, ᱜᱤᱫᱽᱨᱟᱹ ᱯᱤᱫᱽᱨᱟᱹ ᱠᱚ ᱡᱟᱱᱟᱢ ᱮᱱᱟ, ᱯᱮᱭᱟ ᱠᱩᱲᱤ ᱜᱤᱫᱽᱨᱟᱹ ᱠᱚ ᱦᱩᱭᱱᱟ᱾ ᱩᱱᱠᱩ ᱠᱩᱲᱤ ᱜᱤᱫᱽᱨᱟᱹ ᱫᱚ ᱪᱚᱞᱚ ᱟᱹᱰᱤ ᱢᱚᱡᱽ, ᱢᱮᱱᱠᱷᱟᱱ ᱢᱤᱫᱴᱟᱜ ᱜᱮ ᱠᱚᱲᱟ ᱜᱤᱫᱽᱨᱟᱹᱭ ᱡᱟᱱᱟᱢ ᱮᱱᱟ, ᱡᱟᱦᱟᱸ ᱩᱱᱤ ᱫᱚ ᱢᱮᱫ ᱛᱟᱭ ᱫᱚ ᱵᱟᱹᱲᱤᱡ ᱜᱮ᱾ ᱤᱥᱟᱹᱭ ᱫᱷᱚᱨᱚᱢ ᱨᱮ ᱪᱟᱞᱟᱣ ᱠᱟᱛᱮ ᱜᱤᱫᱽᱨᱟᱹᱭ ᱡᱟᱱᱟᱢ ᱮᱱᱟ, ᱡᱟᱦᱟᱸ ᱠᱚᱲᱟ ᱜᱤᱫᱽᱨᱟᱹ, ᱥᱤᱝᱜᱮᱞ ᱠᱚᱲᱟ ᱜᱤᱫᱽᱨᱟᱹ, ᱚᱱᱟ ᱜᱷᱟᱨᱚᱸᱡᱽ ᱨᱮ, ᱩᱱᱤ ᱦᱚᱸ ᱢᱮᱫ ᱛᱟᱭ ᱫᱚ ᱵᱟᱹᱲᱤᱡ ᱜᱮ᱾ ᱢᱮᱱᱠᱷᱟᱱ ᱮᱱᱛᱮ ᱨᱮᱦᱚᱸ ᱩᱱᱠᱤᱱ ᱫᱚ ᱤᱥᱟᱹᱭ ᱪᱮᱛᱟᱱ ᱨᱮ ᱩᱱᱟᱹᱜ ᱯᱟᱹᱛᱭᱟᱹᱣ, ᱤᱱᱟᱹᱜ ᱯᱟᱹᱛᱭᱟᱹᱣ, ᱪᱟᱞᱟᱜ ᱟᱹᱠᱤᱱ ᱤᱥᱟᱹᱭ ᱚᱲᱟᱜ, ᱜᱤᱨᱡᱟᱹ ᱚᱲᱟᱜ ᱟᱨ ᱦᱟᱱᱟ ᱱᱚᱣᱟ᱾ ᱛᱟᱭᱚᱢ ᱛᱮ ᱰᱟᱠᱛᱟᱨ ᱪᱟᱠᱠᱟᱨ ᱨᱮᱠᱚ ᱢᱮᱛᱟ ᱫᱮᱭᱟ, ᱯᱟᱫᱽᱨᱤ ᱠᱚ ᱢᱟᱫᱽᱨᱤ ᱠᱚ ᱪᱤᱞᱤ ᱠᱚᱠᱚ ᱢᱮᱛᱟ ᱠᱚᱣᱟ᱾ ᱟᱫᱚ ᱪᱟᱞᱟᱣ ᱮᱱᱟ ᱠᱚ ᱰᱟᱠᱛᱟᱨ ᱨᱮᱭᱟᱜ ᱥᱟᱦᱟᱨᱟ᱾ ᱟᱫᱚ ᱚᱱᱟ ᱰᱟᱠᱛᱟᱨ ᱥᱟᱦᱟᱨᱟ ᱢᱮᱱ ᱫᱟᱠᱚ, ᱱᱩᱭ ᱫᱚ ᱱᱚᱣᱟ ᱢᱮᱫ ᱫᱚ ᱚᱯᱟᱨᱮᱥᱚᱱ ᱠᱟᱛᱮ ᱚᱪᱚᱜ ᱠᱟᱛᱟᱭᱟ ᱟᱨ ᱮᱴᱟᱜ ᱚᱸᱰᱮ ᱴᱨᱟᱱᱥᱯᱞᱟᱱᱴ ᱦᱩᱭᱩᱜᱼᱟ, ᱵᱚᱫᱚᱞ ᱦᱩᱭᱩᱜᱼᱟ᱾ ᱟᱫᱚ ᱱᱚᱣᱟ ᱞᱟᱹᱜᱤᱫ ᱢᱟ ᱴᱟᱠᱟ ᱯᱩᱭᱥᱟᱹ ᱠᱷᱚᱨᱪᱟᱜᱼᱟ᱾ ᱢᱮᱱᱠᱷᱟᱱ ᱱᱤᱛᱚᱜ ᱦᱟᱹᱵᱤᱡ ᱩᱱᱤ ᱵᱟᱝ ᱠᱚ ᱨᱟᱱ ᱦᱚᱪᱚ ᱟᱠᱟᱫᱮᱭᱟ, ᱩᱱᱤ ᱜᱤᱫᱽᱨᱟᱹ ᱦᱚᱸᱭ ᱦᱟᱨᱟᱭᱮᱱᱟᱭ᱾ ᱛᱚ ᱤᱥᱟᱹᱭ ᱫᱷᱚᱨᱚᱢ ᱨᱮ ᱪᱟᱞᱟᱣ ᱠᱟᱛᱮ ᱦᱚᱸ ᱱᱚᱝᱠᱟ ᱡᱚᱱᱚᱢᱚᱜ ᱠᱟᱱᱟ ᱠᱚ᱾ ᱢᱮᱱᱠᱷᱟᱱ ᱚᱠᱟᱴᱟᱜ ᱦᱚᱲᱮ ᱯᱟᱹᱛᱭᱟᱹᱜᱼᱟᱭ, ᱵᱤᱠᱞᱟᱝ ᱦᱚᱲ ᱦᱚᱸ ᱩᱱᱤ ᱵᱮᱥ ᱨᱩᱣᱟᱹᱲᱚᱜᱼᱟᱭ᱾ ᱟᱨ ᱚᱱᱟ ᱜᱷᱟᱨᱚᱸᱡᱽ ᱨᱮ ᱡᱟᱦᱟᱸᱭ ᱠᱚ ᱤᱥᱟᱹᱭ ᱠᱟᱱᱟ, ᱚᱱᱟ ᱜᱷᱟᱨᱚᱸᱡᱽ ᱨᱮᱫᱚ ᱫᱤᱵᱽᱭᱟᱝ ᱥᱮ ᱵᱤᱠᱞᱟᱝ ᱵᱟᱝ ᱠᱚ ᱡᱚᱱᱚᱢᱚᱜᱼᱟ, ᱥᱮ ᱚᱱᱟ ᱚᱲᱟᱜ ᱨᱮᱱ ᱫᱚ ᱵᱟᱠᱚ ᱜᱩᱡᱩᱜᱼᱟ᱾ ᱟᱨ ᱱᱚᱣᱟ ᱫᱚ ᱵᱤᱛᱟᱹᱣᱟ, ᱦᱟᱹᱠᱤᱠᱟᱛ ᱵᱤᱛᱟᱹᱣᱟ᱾ ᱢᱤᱫ ᱟᱹᱛᱩ ᱨᱮᱭᱟᱜ ᱠᱟᱛᱷᱟ ᱠᱟᱱᱟ, ᱡᱟᱦᱮᱨ ᱥᱮᱵᱟ ᱥᱟᱱᱛᱟᱲ ᱜᱮ, ᱠᱤᱪᱷᱩ ᱜᱟᱱ ᱦᱚᱲ ᱟᱨ ᱢᱤᱫ ᱵᱟᱨ ᱚᱲᱟᱜ ᱫᱚ ᱤᱥᱟᱹᱭ ᱦᱚᱲ᱾ ᱞᱤᱧ ᱛᱟᱦᱮᱸ ᱞᱮᱱᱟ ᱵᱟᱹᱭᱥᱟᱹᱠᱷ ᱡᱷᱮᱸᱴ ᱡᱚᱠᱷᱟ, ᱚᱱᱟ ᱵᱚᱸᱜᱟ ᱫᱚ ᱵᱚᱱ ᱵᱟᱲᱟᱭᱟ ᱟᱹᱰᱤ ᱛᱮᱫ ᱜᱮ ᱥᱤᱛᱩᱝᱟ ᱵᱟᱹᱭᱥᱟᱹᱠᱷ ᱡᱷᱮᱸᱴ ᱵᱚᱸᱜᱟ ᱨᱮᱫᱚ᱾ ᱛᱚ ᱩᱱ ᱚᱠᱛᱚ ᱨᱮᱠᱚ ᱢᱮᱱᱟ ᱱᱚᱣᱟ ᱵᱟᱹᱭᱥᱟᱹᱠᱷ ᱡᱷᱮᱸᱴ ᱨᱮᱜᱮ ᱥᱚᱢᱚᱭ ᱥᱮ ᱚᱠᱛᱚ ᱢᱮᱱᱟᱜᱼᱟ, ᱟᱥᱟᱲ ᱵᱚᱸᱜᱟ ᱯᱟᱲᱟᱣ ᱞᱮᱱᱠᱷᱟᱱ ᱫᱚ ᱫᱟᱜ ᱠᱚ ᱡᱚᱨᱚᱜᱼᱟ᱾ ᱟᱫᱚ ᱚᱲᱟᱜ ᱥᱟᱹᱲᱤᱢ ᱦᱟᱸᱜ ᱠᱚ ᱫᱟᱞᱚᱵᱮᱜᱼᱟ᱾ ᱫᱤᱱ ᱵᱷᱳᱨ ᱩᱱᱠᱩ ᱦᱟᱸᱜ ᱥᱟᱹᱲᱤᱢ ᱪᱮᱛᱟᱱ ᱨᱮᱠᱚ ᱫᱮᱡ ᱟᱠᱟᱱᱟ ᱟᱨ ᱚᱱᱟ ᱥᱟᱹᱲᱤᱢ ᱠᱚ ᱫᱟᱵ ᱨᱩᱣᱟᱹᱲᱮᱜᱼᱟ᱾ ᱫᱚ ᱡᱟᱨᱟᱞ ᱡᱟᱨᱟᱞ ᱛᱤᱱᱟᱹᱜ ᱥᱤᱛᱩᱝ ᱨᱮ ᱥᱟᱹᱲᱤᱢ ᱪᱮᱛᱟᱱ ᱨᱮᱠᱚ ᱫᱮᱡ ᱟᱠᱟᱱᱟ ᱟᱨ ᱚᱸᱰᱮ ᱠᱚ ᱠᱟᱹᱢᱤ ᱠᱟᱱᱟ᱾ 5 ᱵᱟᱡᱮ ᱞᱮᱠᱟ ᱠᱚ ᱪᱷᱩᱴᱤᱜ ᱠᱟᱱᱟ᱾ ᱤᱱᱟᱹ ᱛᱟᱭᱚᱢ ᱫᱚ ᱩᱱᱤ ᱩᱫᱽᱜᱟᱹᱨ ᱯᱟᱫᱽᱜᱟᱨ ᱥᱟᱱᱟᱢ ᱜᱮᱠᱚ ᱩᱫᱽᱜᱟᱹᱨ ᱟᱠᱟᱱᱟ, ᱩᱫᱽᱜᱟᱹᱨ ᱞᱮᱱ ᱛᱟᱦᱮᱱᱟ, ᱥᱤᱛᱩᱝ ᱨᱮᱠᱚ ᱫᱷᱤᱯᱟᱹᱣ ᱟᱠᱟᱱ ᱛᱟᱦᱮᱱᱟ᱾ ᱟᱨ ᱩᱱᱤ ᱫᱚ ᱩᱫᱽᱜᱟᱹᱨ ᱛᱮ ᱵᱮᱥ ᱵᱟᱭ ᱵᱩᱡᱷᱟᱹᱣᱮᱜᱼᱟ᱾ ᱟᱫᱚ ᱪᱮᱫ ᱪᱤᱠᱟᱹᱭᱮᱱᱟ, ᱩᱱᱤ ᱤᱥᱟᱹᱭ ᱠᱚᱲᱟ ᱫᱚ ᱵᱟᱸᱫ ᱛᱟᱦᱮᱸ ᱞᱮᱱᱟ, ᱪᱟᱞᱟᱣ ᱠᱟᱛᱮ ᱮ ᱰᱟᱹᱵᱽᱨᱟᱹᱭᱮᱱᱟᱭ᱾ ᱰᱟᱹᱵᱽᱨᱟᱹᱭᱮᱱᱟᱭ, ᱢᱮᱱᱠᱷᱟᱱ ᱩᱱᱤ ᱤᱥᱟᱹᱭ ᱠᱚᱲᱟ ᱫᱚ ᱟᱡ ᱢᱮᱱᱫᱟ, ᱡᱟᱦᱟᱱᱟᱜ ᱜᱮ ᱦᱩᱭᱩᱜᱼᱟ, ᱡᱤᱥᱩ ᱦᱟᱸᱜ ᱮ ᱦᱚᱵᱚᱨᱤᱧᱟᱭ ᱵᱟᱝ, ᱤᱧ ᱢᱟ ᱵᱟᱹᱧ ᱪᱤᱠᱟᱹᱜᱼᱟ, ᱤᱥᱟᱹᱭ ᱠᱟᱹᱱᱟᱹᱧ᱾ ᱢᱮᱱᱠᱷᱟᱱ ᱩᱱᱤᱭᱟᱜ ᱦᱚᱲᱢᱚ ᱫᱤᱱ ᱵᱷᱳᱨ ᱦᱤᱴ ᱛᱟᱦᱮᱸ ᱞᱮᱱᱟ ᱟᱨ ᱩᱱᱤ ᱧᱤᱫᱟᱹ ᱵᱷᱤᱛᱟᱹᱨ ᱛᱮ ᱩᱱᱟᱹᱜ ᱵᱮᱭᱟᱠᱩᱞ ᱮᱱᱟᱭ, ᱦᱚᱥᱯᱤᱴᱟᱞ ᱠᱚ ᱧᱤᱫᱟᱹ ᱜᱮᱠᱚ ᱤᱫᱤ ᱠᱮᱫᱮᱭᱟ, ᱚᱸᱰᱮ ᱦᱚᱸ ᱵᱟᱭ ᱵᱟᱧᱪᱟᱣ ᱞᱮᱱᱟᱭ᱾ ᱧᱤᱫᱟᱹ ᱵᱷᱳᱨ ᱛᱮ ᱥᱮᱛᱟᱜ ᱮᱱ ᱠᱷᱟᱡ ᱜᱮ ᱩᱱᱤ ᱵᱚᱸᱜᱟ ᱛᱟᱞᱟᱭᱮᱱᱟᱭ᱾ ᱡᱩᱫᱤ ᱤᱥᱟᱹᱭ ᱤᱱᱟᱹᱜ ᱜᱮ ᱥᱟᱹᱨᱤ ᱛᱟᱦᱮᱸ ᱠᱚᱜ ᱠᱮᱭᱟᱭ, ᱠᱮᱴᱮᱡ ᱮ ᱛᱟᱦᱮᱸ ᱠᱚᱜ ᱠᱮᱭᱟ, ᱢᱮᱱᱠᱷᱟᱱ ᱩᱱᱤ ᱤᱥᱟᱹᱭ ᱠᱚᱲᱟ ᱵᱟᱭ ᱜᱚᱡ ᱠᱚᱜ ᱠᱮᱭᱟᱭ᱾ ᱢᱮᱱᱠᱷᱟᱱ ᱪᱮᱫ ᱯᱟᱹᱛᱭᱟᱹᱣ ᱢᱮᱱᱟᱜᱼᱟ ᱤᱥᱟᱹᱭ ᱨᱮ? ᱪᱮᱫᱟᱜ ᱠᱚ ᱜᱩᱡᱩᱜ ᱠᱟᱱᱟ? ᱫᱤᱱ ᱤᱧ ᱫᱷᱚᱨᱚᱢ ᱥᱟᱱᱟᱢ ᱜᱮ ᱢᱟᱱᱚᱛ ᱠᱟᱹᱭᱟᱹᱜ ᱛᱮ ᱤᱧ ᱚᱠᱚᱭᱟᱜ ᱦᱚᱸ ᱟᱞᱳᱪᱚᱱᱟ ᱵᱟᱹᱧ ᱨᱚᱲᱮᱫ ᱛᱟᱦᱮᱱᱟ, ᱢᱮᱱᱠᱷᱟᱱ ᱢᱟᱯᱷᱤᱧ ᱠᱷᱚᱡᱚᱜ ᱠᱟᱱᱟ ᱟᱯᱮ ᱴᱷᱮᱡ ᱠᱷᱚᱱ ᱡᱮ ᱱᱤᱝᱠᱟᱱ ᱱᱤᱝᱠᱟᱱ ᱤᱭᱩᱴᱩᱵᱟᱨ ᱠᱚ ᱢᱮᱱᱟᱜ ᱠᱚᱣᱟ ᱟᱨ ᱡᱟᱦᱮᱨ ᱵᱚᱸᱜᱟ ᱥᱟᱱᱛᱟᱲ ᱠᱚ ᱴᱷᱮᱱ ᱪᱩᱱᱚᱣᱛᱤ ᱠᱚ ᱮᱢᱮᱜᱼᱟ᱾ ᱱᱚᱣᱟ ᱪᱩᱱᱚᱣᱛᱤ ᱤᱧᱤᱧ ᱥᱣᱤᱠᱟᱨᱮᱜᱼᱟ᱾ ᱟᱨ ᱵᱟᱱᱟᱨ ᱯᱟᱦᱴᱟ ᱥᱮᱫ ᱠᱷᱚᱱ, ᱵᱟᱱᱟᱨ ᱯᱟᱦᱴᱟ ᱫᱚ ᱵᱟᱝ, ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱵᱚᱣᱟ ᱟᱨ ᱡᱟᱦᱟᱸ ᱡᱟᱦᱟᱸ ᱫᱷᱚᱨᱚᱢ ᱨᱮᱜᱮ ᱠᱚ ᱪᱟᱞᱟᱣ ᱟᱠᱟᱱᱟ, ᱡᱚᱛᱚ ᱫᱷᱚᱨᱚᱢ, ᱪᱟᱦᱮ ᱛᱚ ᱨᱟᱢ ᱫᱷᱚᱨᱚᱢ, ᱪᱟᱦᱮ ᱛᱚ ᱦᱚᱱᱩᱢᱟᱱ ᱫᱷᱚᱨᱚᱢ, ᱪᱟᱦᱮ ᱛᱚ ᱥᱤᱵ ᱫᱷᱚᱨᱚᱢ, ᱪᱟᱦᱮ ᱛᱚ ᱫᱩᱨᱜᱟ ᱫᱷᱚᱨᱚᱢ, ᱪᱟᱦᱮ ᱛᱚ ᱡᱟᱦᱟᱸ ᱛᱤᱱᱟᱹᱜ ᱜᱮ ᱮᱴᱟᱜ ᱮᱴᱟᱜ ᱫᱷᱚᱨᱚᱢ ᱨᱮᱠᱚ ᱪᱟᱞᱟᱣ ᱟᱠᱟᱱᱟ, ᱥᱟᱱᱟᱢ ᱫᱷᱚᱨᱚᱢ ᱨᱮᱱ ᱦᱚᱲ ᱴᱷᱮᱱ ᱪᱟᱞᱟᱣ ᱠᱟᱛᱮ ᱜᱨᱟᱣᱩᱱᱰ ᱡᱤᱨᱳ ᱨᱮ ᱟᱯᱮ ᱱᱤᱭᱩᱡᱽ ᱯᱮ ᱧᱮᱞ ᱫᱟᱲᱮᱭᱟᱜᱼᱟ᱾ ᱟᱨᱥᱤ ᱟᱦᱞᱟ ᱤᱭᱩᱴᱩᱵᱽ ᱪᱮᱱᱮᱞ ᱛᱮᱦᱮᱧ ᱦᱟᱹᱵᱤᱡ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱠᱟᱛᱟᱵᱚᱱ ᱯᱮ᱾ ᱢᱟ ᱮᱱᱠᱷᱟᱱ ᱡᱟᱦᱮᱨ ᱜᱟᱲ ᱥᱮᱣᱟ ᱥᱟᱱᱛᱟᱲ ᱠᱚ, ᱟᱯᱮᱭᱟᱜ ᱪᱮᱫ ᱦᱩᱫᱤᱥ ᱢᱮᱱᱟᱜᱼᱟ, ᱠᱚᱢᱮᱱᱴ ᱵᱚᱠᱥ ᱨᱮ ᱚᱞ ᱠᱟᱛᱮ ᱵᱟᱰᱟᱭ ᱦᱚᱪᱚᱧ ᱯᱮ᱾ ᱡᱚᱦᱟᱨ᱾